97% ᱡᱚᱵ ᱟᱫᱚᱜ ᱥᱮᱫ ᱪᱟᱞᱟᱜ ᱠᱟᱱᱟ᱾ ᱪᱮ ᱟᱢ ᱱᱤᱭᱟᱹ ᱯᱷᱤᱞᱰ ᱨᱮᱛᱚ ᱵᱟᱹᱱᱩᱜ ᱠᱟᱜ ᱢᱮᱭᱟ? ᱤᱧ ᱥᱚᱯᱚᱱ ᱥᱚᱨᱮᱱ, santalientrepreneur.com ᱨᱮ ᱟᱯᱮ ᱡᱚᱛᱚ ᱦᱚᱲ ᱥᱣᱟᱜᱚᱛ ᱤᱧ ᱮᱢᱟᱯᱮ ᱠᱟᱱᱟ᱾ ᱦᱮᱸ ᱯᱷᱨᱮᱱᱰ, ᱟᱢ ᱥᱟᱹᱦᱤᱢ ᱟᱸᱡᱚᱢ ᱠᱟᱫᱟ᱾ ᱯᱨᱟᱭ 97% ᱡᱚᱵ ᱴᱨᱮᱰᱤᱥᱚᱱᱟᱞ ᱮᱰᱩᱠᱮᱥᱚᱱ ᱥᱮᱠᱴᱚᱨ ᱩᱯᱚᱨ ᱨᱮ ᱟᱫᱚᱜ ᱥᱮᱫ ᱪᱟᱞᱟᱜ ᱠᱟᱱᱟ᱾ ᱪᱮ ᱟᱢ ᱱᱤᱭᱟᱹ ᱡᱤᱱᱤᱥ ᱠᱤ ᱵᱟᱢ ᱟᱸᱡᱚᱢ ᱵᱟᱲᱟ ᱠᱟᱫᱟ? ᱟᱢ ᱠᱤ ᱱᱤᱭᱟᱹ ᱡᱤᱱᱤᱥ ᱵᱟᱢ ᱵᱩᱡᱷᱟᱹᱣ ᱧᱟᱢ ᱫᱟᱲᱮᱭᱟᱜ ᱠᱟᱱᱟ? ᱦᱮᱸ ᱯᱷᱨᱮᱱᱰ, ᱱᱮᱠᱥᱴ 2 ᱛᱷᱮᱠᱮ 3 ᱥᱟᱞ ᱢᱚᱫᱽᱫᱷᱮ ᱨᱮ ᱯᱨᱟᱭ 97% ᱡᱚᱵ ᱟᱫᱚᱜ ᱥᱮᱫ ᱪᱟᱞᱟᱜ ᱠᱟᱱᱟ ᱴᱨᱮᱰᱤᱥᱚᱱᱟᱞ ᱥᱤᱠᱠᱷᱟ ᱩᱯᱚᱨ ᱨᱮ᱾ ᱟᱨ ᱴᱨᱮᱰᱤᱥᱚᱱᱟᱞ ᱡᱟ ᱠᱳᱨᱥ ᱠᱟᱱᱟ, ᱴᱨᱮᱰᱤᱥᱚᱱᱟᱞ ᱠᱳᱨᱥᱮᱥ ᱨᱮᱱᱟᱜ ᱵᱷᱮᱞᱩ ᱯᱨᱟᱭ ᱠᱚᱢᱚᱜ ᱥᱮᱫ ᱪᱟᱞᱟᱜ ᱠᱟᱱᱟ᱾ ᱚᱨᱛᱷᱟᱛ ᱱᱮᱠᱥᱴ 2 ᱛᱷᱮᱠᱮ 3 ᱥᱟᱞ ᱢᱚᱫᱽᱫᱷᱮ ᱨᱮ ᱴᱨᱮᱰᱤᱥᱚᱱᱟᱞ ᱮᱰᱩᱠᱮᱥᱚᱱ ᱨᱮᱱᱟᱜ ᱵᱷᱮᱞᱩ ᱯᱩᱨᱟᱹ ᱠᱚᱢᱚᱜ ᱥᱮᱫ ᱪᱟᱞᱟᱜ ᱠᱟᱱᱟ᱾ ᱟᱨ ᱚᱱᱟ ᱛᱩᱞᱚᱱᱟ ᱨᱮ ᱴᱨᱮᱰᱤᱥᱚᱱᱟᱞ ᱠᱳᱨᱥᱮᱥ ᱨᱮᱱᱟᱜ ᱡᱮ ᱠᱚᱢᱯᱤᱴᱤᱥᱚᱱ, ᱚᱱᱟ ᱠᱚᱢᱯᱤᱴᱤᱥᱚᱱ ᱟᱹᱰᱤ ᱦᱟᱭ ᱦᱩᱭᱩᱜ ᱥᱮᱫ ᱪᱟᱞᱟᱜ ᱠᱟᱱᱟ᱾ ᱵᱤᱥᱣᱟᱥ ᱵᱟᱢ ᱟᱹᱭᱠᱟᱹᱣ ᱮᱫᱟ? ᱫᱮᱞᱟ, ᱵᱤᱥᱣᱟᱥ ᱤᱧ ᱩᱫᱩᱜ ᱟᱢ ᱠᱟᱱᱟ᱾ ᱟᱢ ᱧᱮᱞ ᱢᱮ, ᱟᱢ ᱡᱟᱦᱟᱸ ᱮᱞᱟᱠᱟ ᱨᱮᱢ ᱵᱟᱥᱚᱜ ᱠᱟᱱᱟ, ᱚᱱᱟ ᱮᱞᱟᱠᱟ ᱨᱮ ᱢᱤᱫᱴᱮᱱ ᱨᱤᱥᱟᱨᱪ ᱠᱟᱛᱮ ᱧᱮᱞ ᱢᱮ, ᱢᱤᱱᱤᱢᱟᱢ ᱢᱮᱴᱨᱤᱠ, 12 ᱥᱮ ᱜᱨᱮᱡᱩᱭᱮᱥᱚᱱ ᱦᱟᱹᱵᱤᱡ ᱛᱮ ᱛᱤᱱᱟᱹᱜ ᱥᱴᱩᱰᱮᱱᱴ ᱢᱮᱱᱟᱜ ᱠᱚᱣᱟ᱾ ᱟᱨ ᱩᱱᱠᱩ ᱥᱴᱩᱰᱮᱱᱴ ᱢᱚᱫᱽᱫᱷᱮ ᱨᱮ ᱟᱢ ᱯᱟᱛᱟ ᱞᱟᱜᱟᱣ ᱢᱮ ᱡᱮ ᱩᱱᱠᱩ ᱡᱟᱦᱟᱸ ᱥᱴᱩᱰᱮᱱᱴ ᱢᱮᱱᱟᱜ ᱠᱚᱣᱟ, ᱩᱱᱠᱩ ᱥᱴᱩᱰᱮᱱᱴ ᱨᱮᱱᱟᱜ ᱯᱟᱨᱥᱮᱱᱴᱮᱡᱽ ᱦᱤᱥᱟᱹᱵ ᱛᱮ 100 ᱡᱚᱱ ᱨᱮ ᱠᱤ ᱯᱮ ᱦᱚᱲ ᱜᱟᱱ ᱱᱚᱠᱨᱤ ᱠᱚ ᱧᱟᱢ ᱠᱟᱜ ᱜᱮᱭᱟ? ᱥᱮ ᱡᱟᱦᱟᱸ 500 ᱡᱚᱱ ᱨᱮ 15 ᱡᱚᱱ ᱜᱟᱱ ᱱᱚᱠᱨᱤ ᱠᱚ ᱧᱟᱢ ᱠᱟᱫᱟ ᱠᱤ? ᱟᱢ ᱠᱷᱚᱡᱽ ᱦᱟᱛᱟᱣ ᱠᱟᱛᱮ ᱧᱮᱞ ᱢᱮ᱾ ᱡᱩᱫᱤ ᱵᱟᱝ, ᱛᱟᱦᱚᱞᱮ ᱵᱩᱡᱷᱟᱹᱣ ᱢᱮ ᱥᱟᱹᱨᱤᱜᱮ ᱱᱤᱭᱟᱹ ᱥᱮᱠᱴᱚᱨ ᱨᱮ ᱡᱚᱵ ᱠᱚᱢᱚᱜ ᱥᱮᱫ ᱪᱟᱞᱟᱜ ᱠᱟᱱᱟ᱾ ᱟᱨ ᱡᱩᱫᱤ ᱦᱮᱸ, ᱡᱩᱫᱤ ᱪᱟᱹᱠᱨᱤ ᱠᱚ ᱧᱟᱢ ᱠᱟᱫᱟ, ᱛᱟᱦᱚᱞᱮ ᱵᱩᱡᱷᱟᱹᱣ ᱢᱮ ᱩᱱᱠᱩ ᱱᱤᱥᱪᱚᱭ ᱠᱳᱱᱳ ᱱᱟ ᱠᱳᱱᱳ ᱮᱴᱟᱜ ᱠᱳᱱᱳ ᱯᱨᱚᱯᱷᱮᱥᱚᱱᱟᱞ ᱠᱳᱨᱥ ᱠᱚᱢᱯᱞᱤᱴ ᱠᱟᱫᱟ ᱠᱚ᱾ ᱯᱨᱚᱯᱷᱮᱥᱚᱱᱟᱞ ᱠᱳᱨᱥ ᱠᱚ ᱠᱚᱢᱯᱞᱤᱴ ᱠᱟᱫᱟ, ᱚᱱᱟ ᱤᱭᱟᱹᱛᱮ ᱩᱱᱠᱩ ᱡᱚᱵ ᱠᱚ ᱧᱟᱢ ᱠᱟᱫᱟ᱾ ᱥᱳ ᱯᱷᱨᱮᱱᱰ, ᱟᱢ ᱢᱤᱫ ᱫᱚᱢ ᱨᱤᱥᱟᱨᱪ ᱢᱮ, ᱢᱤᱫ ᱫᱚᱢ ᱥᱟᱨᱪ ᱢᱮ, ᱥᱟᱨᱪ ᱠᱟᱛᱮᱢ ᱵᱩᱡᱷᱟᱹᱣ ᱧᱟᱢᱟ ᱡᱮ ᱟᱢ ᱥᱟᱹᱨᱤᱱᱟᱜ ᱥᱮ ᱵᱟᱝ ᱠᱟᱱᱟ, ᱟᱢ ᱱᱤᱡᱮ ᱵᱤᱞᱤᱯ ᱮᱢ ᱟᱹᱭᱠᱟᱹᱣᱟ᱾ ᱛᱟᱦᱚᱞᱮ ᱟᱢᱮᱢ ᱢᱮᱱᱟ ᱱᱤᱛᱚᱜ ᱡᱮ ᱛᱟᱦᱚᱞᱮ ᱤᱱᱰᱤᱭᱟ ᱨᱮ ᱴᱨᱮᱰᱤᱥᱚᱱᱟᱞ ᱮᱰᱩᱠᱮᱥᱚᱱ ᱩᱯᱚᱨ ᱨᱮ ᱠᱳᱱᱳ ᱡᱚᱵ ᱠᱤ ᱵᱟᱝ ᱩᱰᱩᱠᱚᱜ ᱠᱟᱱᱟ? ᱦᱮᱸ ᱯᱷᱨᱮᱱᱰ, ᱴᱷᱤᱠ ᱜᱮᱢ ᱢᱮᱱ ᱠᱟᱫᱟ ᱡᱮ ᱡᱚᱵ ᱩᱰᱩᱠᱚᱜ ᱠᱟᱱᱟ ᱥᱮ ᱵᱟᱝ᱾ ᱤᱧᱤᱧ ᱢᱮᱱᱟ ᱱᱤᱭᱟᱹ ᱥᱮᱠᱴᱚᱨ ᱩᱯᱚᱨ ᱨᱮ ᱡᱚᱵ ᱩᱰᱩᱠᱚᱜ ᱠᱟᱱ ᱜᱮᱭᱟ᱾ ᱛᱚᱵᱮ ᱡᱮ ᱦᱟᱨᱮᱛᱮ ᱥᱤᱠᱠᱷᱟ ᱨᱮᱱᱟᱜ ᱦᱟᱨ ᱡᱟᱹᱥᱛᱤᱜ ᱠᱟᱱᱟ, ᱥᱮ ᱦᱟᱨᱮᱛᱮ ᱡᱚᱵ ᱵᱟᱝ ᱩᱰᱩᱠᱚᱜ ᱠᱟᱱᱟ, ᱮᱠ ᱱᱚᱢᱵᱚᱨ᱾ ᱫᱩ ᱱᱚᱢᱵᱚᱨ ᱦᱩᱭᱩᱜ ᱠᱟᱱᱟ, ᱡᱚᱵ ᱡᱮ ᱦᱟᱨᱮᱛᱮ ᱩᱰᱩᱠᱚᱜ ᱨᱮᱱᱟᱜ ᱠᱟᱛᱷᱟ ᱠᱟᱱᱟ, ᱥᱮ ᱦᱟᱨᱮᱛᱮ ᱴᱨᱮᱰᱤᱥᱚᱱᱟᱞ ᱥᱤᱠᱠᱷᱟ ᱩᱯᱚᱨ ᱨᱮᱫᱚ ᱵᱟᱝ ᱩᱰᱩᱠᱚᱜ ᱠᱟᱱᱟ᱾ ᱵᱟᱴ ᱮᱴᱟᱜ ᱥᱮᱠᱴᱚᱨ ᱨᱮ ᱠᱤᱱᱛᱩ ᱚᱱᱟ ᱨᱮᱱᱟᱜ ᱛᱩᱞᱚᱱᱟ ᱛᱮ ᱦᱮᱵᱤ ᱥᱯᱤᱰ ᱛᱮ ᱡᱚᱵ ᱩᱰᱩᱠᱚᱜ ᱠᱟᱱᱟ᱾ ᱠᱟᱨᱚᱱ ᱱᱤᱛᱚᱜ ᱧᱮᱞ ᱧᱟᱢᱚᱜ ᱠᱟᱱᱟ ᱡᱮ ᱠᱳᱱᱳ ᱤᱱᱰᱟᱥᱴᱨᱤ ᱦᱮᱵᱤ ᱥᱯᱤᱰ ᱛᱮ ᱜᱨᱳᱜ ᱠᱟᱱᱟ, ᱥᱯᱤᱰ ᱛᱮ ᱞᱟᱦᱟᱜ ᱠᱟᱱᱟ᱾ ᱟᱢ ᱯᱨᱚᱛᱛᱮᱠᱴᱟ ᱤᱱᱰᱟᱥᱴᱨᱤ ᱧᱮᱞ ᱢᱮ, ᱴᱮᱠᱱᱳᱞᱚᱡᱤ ᱳᱨᱤᱭᱮᱱᱴᱮᱰ, ᱚᱨᱛᱷᱟᱛ ᱴᱮᱠᱱᱳᱞᱚᱡᱤ ᱵᱮᱥ ᱠᱟᱛᱮ ᱠᱳᱱᱳ ᱤᱱᱰᱟᱥᱴᱨᱤ ᱪᱟᱞᱟᱜ ᱠᱟᱱᱟ᱾ ᱥᱳ ᱯᱷᱨᱮᱱᱰ, ᱟᱢ ᱱᱤᱛᱚᱜ ᱧᱮᱞ ᱢᱮ, ᱴᱮᱠᱱᱳᱞᱚᱡᱤ ᱟᱹᱰᱤ ᱥᱯᱤᱰ ᱛᱮ ᱪᱮᱧᱡᱚᱜ ᱠᱟᱱᱟ᱾ ᱟᱭᱢᱟ ᱟᱭᱢᱟ ᱠᱳᱢᱯᱟᱱᱤ ᱱᱤᱛᱚᱜ ᱡᱟᱦᱟᱸ ᱵᱟᱹᱭᱥᱟᱹᱜ ᱠᱟᱱᱟ, ᱡᱟᱦᱟᱸ ᱵᱤᱞᱰᱚᱜ ᱠᱟᱱᱟ, ᱚᱱᱟ ᱠᱳᱢᱯᱟᱱᱤ ᱨᱮᱢ ᱧᱮᱞᱟᱢ ᱴᱮᱠᱱᱳᱞᱚᱡᱤ ᱳᱨᱤᱭᱮᱱᱴᱮᱰ, ᱴᱮᱠᱱᱳᱞᱚᱡᱤ ᱵᱮᱥ ᱠᱟᱛᱮ ᱜᱮ ᱚᱱᱟ ᱤᱱᱰᱟᱥᱴᱨᱤ ᱵᱟ ᱚᱱᱟ ᱠᱳᱢᱯᱟᱱᱤ ᱵᱟᱹᱭᱥᱟᱹᱜ ᱠᱟᱱᱟ᱾ ᱟᱨ ᱡᱟᱦᱟᱸ ᱠᱳᱢᱯᱟᱱᱤ ᱨᱮ ᱴᱮᱠᱱᱳᱞᱚᱡᱤ ᱛᱟᱦᱮᱸ ᱠᱟᱱᱟ, ᱚᱱᱟ ᱠᱳᱢᱯᱟᱱᱤᱢ ᱧᱮᱞᱟ ᱴᱮᱠᱱᱳᱞᱚᱡᱤ ᱢᱚᱰᱤᱯᱷᱟᱭ ᱠᱟᱛᱮ ᱟᱨᱦᱚᱸ ᱱᱚᱛᱩᱱ ᱱᱚᱛᱩᱱ ᱱᱟᱣᱟ ᱱᱟᱣᱟ ᱴᱮᱠᱱᱳᱞᱚᱡᱤ ᱚᱸᱰᱮ ᱠᱚ ᱵᱮᱱᱟᱣ ᱮᱫᱟ᱾ ᱱᱚᱜᱼᱚᱭ ᱡᱮ ᱢᱤᱫᱴᱮᱡ ᱵᱮᱯᱟᱨ, ᱴᱮᱠᱱᱳᱞᱚᱡᱤ ᱵᱮᱥ ᱠᱟᱛᱮ ᱡᱚᱛᱚ ᱠᱤᱪᱷᱩ ᱪᱟᱞᱟᱜ ᱠᱟᱱᱟ, ᱚᱨᱛᱷᱟᱛ ᱟᱢ ᱴᱳᱴᱟᱞ ᱠᱟᱭᱛᱮ ᱱᱤᱛᱚᱜ ᱮᱢ ᱢᱮᱱ ᱫᱟᱲᱮᱭᱟᱜᱼᱟ ᱡᱮ ᱴᱮᱠᱱᱳᱞᱚᱡᱤ ᱵᱟᱫ ᱠᱟᱛᱮ ᱱᱤᱛᱚᱜ ᱠᱤᱱᱛᱩ ᱠᱳᱱᱳ ᱤᱱᱰᱟᱥᱴᱨᱤ ᱵᱟᱝ ᱞᱟᱦᱟᱜᱼᱟ᱾ ᱴᱮᱠᱱᱳᱞᱚᱡᱤ ᱵᱟᱫ ᱠᱟᱛᱮ ᱠᱤᱱᱛᱩ ᱱᱤᱛᱚᱜ ᱟᱵᱚ ᱵᱷᱟᱨᱚᱛ ᱵᱟ ᱤᱱᱰᱤᱭᱟ ᱜᱨᱳ ᱵᱟᱝ ᱦᱩᱭ ᱫᱟᱲᱮᱭᱟᱜᱼᱟ, ᱞᱟᱦᱟ ᱥᱮᱫ ᱵᱟᱭ ᱛᱟᱲᱟᱢ ᱫᱟᱲᱮᱭᱟᱜᱼᱟ᱾ ᱫᱩᱱᱤᱭᱟᱹᱭ ᱢᱮᱱᱫᱟ ᱱᱤᱛᱚᱜ ᱢᱤᱫᱴᱮᱱ ᱦᱚᱲ ᱡᱩᱫᱤ ᱴᱮᱠᱱᱳᱞᱚᱡᱤ ᱥᱚᱸᱜᱮ ᱥᱚᱸᱜᱮ ᱛᱮ ᱟᱡ ᱱᱤᱡᱮ ᱵᱟᱭ ᱵᱤᱞᱰ ᱫᱟᱲᱮᱭᱟᱜᱼᱟ, ᱱᱤᱡᱮ ᱵᱟᱭ ᱢᱮᱠᱤᱝ ᱫᱟᱲᱮᱭᱟᱜᱼᱟ, ᱱᱤᱡᱮ ᱵᱟᱭ ᱵᱮᱱᱟᱣ ᱫᱟᱲᱮᱭᱟᱜᱼᱟ, ᱩᱱᱤ ᱠᱤᱱᱛᱩ ᱱᱤᱭᱟᱹ ᱫᱩᱱᱤᱭᱟᱹ ᱠᱷᱚᱱ ᱛᱟᱭᱚᱢ ᱨᱮᱜᱮ ᱛᱟᱦᱮᱱᱟ᱾ ᱚᱨᱛᱷᱟᱛ ᱡᱩᱜᱽ ᱟᱭᱢᱟᱭ ᱞᱟᱦᱟ ᱪᱟᱞᱟᱜᱼᱟ, ᱵᱟᱴ ᱡᱟᱦᱟᱸᱭ ᱴᱮᱠᱱᱳᱞᱚᱡᱤ ᱵᱟᱭ ᱦᱟᱛᱟᱣᱟ, ᱩᱱᱤ ᱠᱤᱱᱛᱩ ᱡᱩᱜᱽ ᱠᱷᱚᱱ ᱟᱭᱢᱟᱭ ᱛᱟᱭᱱᱚᱢᱚᱜᱼᱟ᱾ ᱟᱢ ᱩᱫᱟᱦᱚᱨᱚᱱ ᱦᱤᱥᱟᱹᱵ ᱛᱮ ᱧᱮᱞ ᱢᱮ, ᱱᱤᱭᱟᱹ ᱡᱩᱜᱽ ᱠᱷᱚᱱ ᱛᱷᱚᱲᱟ ᱛᱟᱭᱱᱚᱢ ᱪᱟᱞᱟᱜ ᱢᱮ, ᱟᱢ 10 ᱥᱟᱞ, 15 ᱥᱟᱞ ᱛᱟᱭᱱᱚᱢ ᱪᱟᱞᱟᱜ ᱢᱮ, ᱡᱮᱢ ᱧᱮᱞᱟ ᱦᱚᱲ ᱢᱳᱵᱟᱭᱤᱞ ᱨᱮᱱᱟᱜ ᱵᱮᱵᱚᱦᱟᱨ ᱵᱟᱵᱚᱱ ᱵᱟᱲᱟᱭ ᱠᱟᱱ ᱛᱟᱦᱮᱱᱟ᱾ ᱦᱚᱲ ᱢᱳᱵᱟᱭᱤᱞ ᱪᱮᱫ ᱡᱤᱱᱤᱥ ᱠᱟᱱᱟ, ᱪᱮᱫ ᱛᱮ ᱯᱷᱳᱱ ᱵᱚᱞᱚᱜ ᱠᱟᱱᱟ, ᱪᱮᱫ ᱛᱮ ᱟᱣᱩᱴᱜᱳᱭᱤᱝ ᱦᱩᱭᱩᱜ ᱠᱟᱱᱟ, ᱚᱱᱟ ᱡᱤᱱᱤᱥ ᱵᱟᱵᱚᱱ ᱵᱟᱲᱟᱭ ᱠᱟᱱ ᱛᱟᱦᱮᱱᱟ᱾ ᱥᱤᱢ ᱠᱟᱨᱰ ᱪᱮᱫ ᱠᱟᱱᱟ, ᱚᱱᱟ ᱡᱤᱱᱤᱥ ᱵᱟᱵᱚᱱ ᱵᱟᱲᱟᱭ ᱠᱟᱱ ᱛᱟᱦᱮᱱᱟ᱾ ᱵᱟᱴ ᱱᱤᱛᱚᱜ ᱚᱱᱟ ᱡᱤᱱᱤᱥ ᱯᱨᱟᱭ ᱦᱚᱲ ᱵᱚᱱ ᱵᱟᱲᱟᱭᱟ᱾ 10 ᱥᱟᱞ ᱛᱟᱭᱱᱚᱢ, 15 ᱥᱟᱞ ᱛᱟᱭᱱᱚᱢ ᱨᱮ ᱡᱮ ᱦᱚᱲ ᱴᱷᱮᱱ ᱢᱳᱵᱟᱭᱤᱞ ᱵᱟᱝ ᱛᱟᱦᱮᱸ ᱠᱟᱱᱟ, ᱱᱤᱛᱚᱜ ᱠᱤᱱᱛᱩ ᱡᱚᱛᱚ ᱦᱚᱲ ᱴᱷᱮᱱ ᱯᱨᱟᱭ ᱢᱳᱵᱟᱭᱤᱞ᱾ ᱞᱟᱦᱟᱛᱮ ᱥᱢᱟᱨᱴ ᱯᱷᱳᱱ ᱵᱟᱝ ᱛᱟᱦᱮᱸ ᱠᱟᱱᱟ, ᱱᱤᱛᱚᱜ ᱯᱨᱟᱭ ᱚᱲᱟᱜ ᱚᱲᱟᱜ ᱥᱢᱟᱨᱴᱯᱷᱳᱱ᱾ ᱱᱚᱜᱼᱚᱭ ᱡᱮ ᱢᱤᱫᱴᱮᱡ ᱵᱮᱯᱟᱨ, ᱤᱱᱰᱟᱥᱴᱨᱤ ᱟᱹᱰᱤ ᱩᱥᱟᱹᱨᱟ ᱥᱯᱤᱰᱚᱜ ᱠᱟᱱᱟ, ᱟᱹᱰᱤ ᱩᱥᱟᱹᱨᱟ ᱢᱚᱰᱤᱯᱷᱟᱭ ᱟᱹᱜᱩᱭᱮᱫᱟ ᱫᱩᱱᱤᱭᱟᱹ, ᱚᱱᱟ ᱦᱤᱥᱟᱹᱵ ᱛᱮ ᱟᱢ ᱦᱚᱸ ᱠᱤᱱᱛᱩ ᱟᱹᱰᱤ ᱩᱥᱟᱹᱨᱟ ᱪᱮᱧᱡᱚᱜ ᱛᱮᱜᱮ ᱦᱩᱭᱩᱜ ᱠᱟᱱ ᱛᱟᱢᱟ, ᱟᱢ ᱦᱚᱸ ᱮᱠᱥᱮᱯᱴ ᱛᱮᱜᱮ ᱦᱩᱭᱩᱜ ᱠᱟᱱ ᱛᱟᱢᱟ ᱚᱱᱟ ᱠᱚ ᱡᱤᱱᱤᱥ᱾ ᱥᱳ ᱯᱷᱨᱮᱱᱰ, ᱴᱮᱠᱱᱳᱞᱚᱡᱤ ᱥᱚᱸᱜᱮ ᱥᱚᱸᱜᱮ ᱛᱮ ᱟᱢ ᱟᱢᱟᱜ ᱞᱟᱭᱤᱯᱷ ᱯᱟᱞᱴᱟᱣ ᱢᱮ, ᱟᱢᱟᱜ ᱞᱟᱭᱤᱯᱷ ᱪᱮᱧᱡᱽ ᱤᱫᱤ ᱢᱮ, ᱛᱚᱵᱮ ᱠᱤᱱᱛᱩ ᱟᱢ ᱟᱹᱰᱤ ᱩᱥᱟᱹᱨᱟ ᱱᱤᱭᱟᱹ ᱞᱟᱭᱤᱯᱷ ᱨᱮ ᱮᱠᱥᱮᱯᱴ, ᱞᱟᱭᱤᱯᱷ ᱥᱟᱛᱮ ᱛᱟᱞ ᱢᱤᱞᱟᱹᱣ ᱠᱟᱛᱮᱢ ᱪᱟᱞᱟᱜ ᱫᱟᱲᱮᱭᱟᱜᱼᱟ ᱟᱨ ᱟᱹᱰᱤ ᱩᱥᱟᱹᱨᱟ ᱠᱤᱱᱛᱩ ᱟᱢ ᱟᱢᱟᱜ ᱠᱮᱨᱤᱭᱟᱨ ᱢᱤᱫᱴᱮᱱ ᱮᱢ ᱵᱮᱱᱟᱣ ᱫᱟᱲᱮᱭᱟᱜᱼᱟ᱾ ᱥᱳ ᱯᱷᱨᱮᱱᱰ, ᱚᱱᱟ ᱤᱭᱟᱹᱛᱮ ᱡᱩᱜᱽ ᱥᱟᱛᱮ ᱛᱟᱞ ᱢᱤᱞᱟᱹᱣ ᱠᱟᱛᱮ ᱪᱟᱞᱟᱜ ᱦᱩᱭᱩᱜ ᱵᱟᱠᱷᱨᱟ ᱛᱮ ᱟᱢ ᱴᱨᱮᱰᱤᱥᱚᱱᱟᱞ ᱮᱰᱩᱠᱮᱥᱚᱱ ᱡᱟᱦᱟᱸᱢ ᱠᱚᱢᱯᱞᱤᱴ ᱠᱟᱫᱟ, 12th ᱥᱮ ᱜᱨᱮᱡᱩᱭᱮᱥᱚᱱ, ᱚᱱᱟ ᱠᱚᱢᱯᱞᱤᱴ ᱠᱟᱛᱮ ᱟᱹᱰᱤ ᱩᱥᱟᱹᱨᱟ ᱟᱢ ᱢᱤᱫᱴᱮᱱ ᱯᱨᱚᱯᱷᱮᱥᱚᱱᱟᱞ ᱠᱳᱨᱥ ᱡᱚᱭᱮᱱᱤᱝ ᱢᱮ᱾ ᱯᱨᱚᱯᱷᱮᱥᱚᱱᱟᱞ ᱠᱳᱨᱥ ᱦᱟᱛᱟᱣ ᱢᱮ, ᱯᱨᱚᱯᱷᱮᱥᱚᱱᱟᱞ ᱠᱳᱨᱥ ᱠᱚᱢᱯᱞᱤᱴ ᱠᱟᱛᱮ ᱟᱢ ᱱᱚᱠᱨᱤ ᱚᱯᱮᱠᱠᱷᱟᱭᱮᱫ ᱢᱮᱭᱟ᱾ ᱦᱮᱸ ᱯᱷᱨᱮᱱᱰ, ᱱᱤᱭᱟᱹ ᱜᱮ ᱥᱟᱹᱨᱤ ᱠᱟᱛᱷᱟ ᱠᱟᱱᱟ᱾ ᱟᱢ ᱡᱩᱫᱤ ᱱᱤᱭᱟᱹ ᱠᱟᱛᱷᱟ ᱵᱟᱢ ᱯᱟᱹᱛᱭᱟᱹᱜᱼᱟ, ᱛᱟᱦᱞᱮ ᱟᱢ ᱢᱟ ᱢᱤᱫ ᱫᱷᱟᱣ ᱧᱮᱞ ᱢᱮ ᱡᱮ ᱯᱨᱚᱯᱷᱮᱥᱚᱱᱟᱞ ᱠᱳᱨᱥ ᱟᱞᱚᱢ ᱠᱚᱨᱟᱣᱟ ᱱᱤᱛᱚᱜ, ᱟᱨ ᱟᱢ ᱴᱨᱮᱰᱤᱥᱚᱱᱟᱞ ᱮᱰᱩᱠᱮᱥᱚᱱ ᱨᱮᱜᱮ ᱛᱟᱦᱮᱱ ᱢᱮ, ᱮᱰᱩᱠᱮᱥᱚᱱ ᱠᱚᱢᱯᱞᱤᱴ ᱠᱟᱛᱮ ᱜᱮ ᱛᱟᱦᱮᱱ ᱢᱮ, ᱟᱢ ᱠᱤᱱᱛᱩ ᱧᱮᱞᱟᱢ ᱟᱢ ᱵᱟᱠᱷᱨᱟ ᱠᱳᱱᱳ ᱡᱚᱵ ᱵᱟᱝ ᱦᱩᱭᱩᱜ ᱠᱟᱱᱟ᱾ ᱥᱟᱹᱨᱤ ᱠᱟᱛᱷᱟ ᱠᱟᱱᱟ ᱵᱚᱭᱦᱟ ᱱᱤᱭᱟᱹ᱾ ᱟᱢ ᱯᱟᱹᱛᱭᱟᱹᱜ ᱢᱮ, ᱵᱤᱞᱤᱵᱷ ᱦᱟᱛᱟᱣ ᱢᱮ᱾ ᱟᱨ ᱡᱩᱫᱤ ᱵᱟᱢ ᱯᱟᱹᱛᱭᱟᱹᱜᱼᱟ, ᱛᱟᱦᱞᱮᱢ ᱧᱮᱞᱟ ᱟᱢ ᱴᱨᱮᱰᱤᱥᱚᱱᱟᱞ ᱠᱳᱨᱥ ᱠᱚᱢᱯᱞᱤᱴ ᱵᱟᱠᱷᱨᱟ ᱛᱮ ᱡᱮ ᱴᱟᱠᱟ ᱯᱚᱭᱥᱟᱢ ᱠᱷᱚᱨᱪᱟᱣ ᱠᱟᱫᱟ, ᱞᱟᱥᱴ ᱨᱮᱢ ᱧᱮᱞᱟ ᱚᱱᱟ ᱴᱟᱠᱟ ᱯᱚᱭᱥᱟ ᱨᱮᱱᱟᱜ ᱵᱚᱨᱵᱟᱫᱤ, ᱟᱢ ᱵᱚᱨᱵᱟᱫᱤ ᱟᱠᱟᱫᱟᱢ᱾ ᱟᱨ ᱞᱟᱥᱴ ᱨᱮᱢ ᱧᱮᱞᱟ ᱟᱢᱟᱜ ᱡᱤᱵᱚᱱ ᱯᱩᱨᱟᱹ ᱠᱤᱱᱛᱩ ᱯᱷᱨᱟᱥᱴᱨᱮᱥᱚᱱ ᱨᱮᱢ ᱟᱹᱜᱩ ᱟᱠᱟᱫᱟ᱾ ᱥᱳ ᱯᱷᱨᱮᱱᱰ, ᱟᱹᱰᱤ ᱩᱥᱟᱹᱨᱟ ᱪᱮᱛᱚᱱᱚᱜ ᱢᱮ, ᱟᱹᱰᱤ ᱩᱥᱟᱹᱨᱟ ᱟᱢ ᱦᱚᱲ ᱪᱮᱛᱚᱱ ᱠᱚᱢ, ᱟᱹᱰᱤ ᱩᱥᱟᱹᱨᱟ ᱟᱢᱟᱜ ᱜᱷᱟᱨᱚᱸᱡᱽ ᱪᱮᱛᱚᱱ ᱢᱮ, ᱛᱚᱵᱮ ᱠᱤ ᱤᱱᱰᱤᱭᱟ ᱜᱨᱳᱛᱷᱚᱜᱼᱟ᱾ ᱥᱳ ᱯᱷᱨᱮᱱᱰ, ᱟᱢ ᱛᱟᱞ ᱢᱤᱞᱟᱹᱣ ᱠᱟᱛᱮ ᱪᱟᱞᱟᱜ ᱛᱮᱜᱮ ᱦᱩᱭᱩᱜ ᱛᱟᱢᱟ᱾ ᱥᱳ ᱯᱷᱨᱮᱱᱰ, ᱱᱤᱭᱟᱹ ᱵᱷᱤᱰᱤᱭᱳ ᱧᱮᱞ ᱠᱟᱛᱮ ᱟᱢ ᱡᱩᱫᱤ ᱤᱱᱥᱯᱟᱭᱟᱨ ᱮᱢ ᱟᱹᱭᱠᱟᱹᱣ ᱠᱮᱫ ᱠᱷᱟᱡ, ᱱᱤᱭᱟᱹ ᱵᱷᱤᱰᱤᱭᱳ ᱧᱮᱞ ᱠᱟᱛᱮ ᱡᱩᱫᱤ ᱟᱢᱟᱜ ᱠᱤᱪᱷᱩ ᱦᱮᱞᱯ ᱦᱩᱭᱩᱜ ᱠᱟᱱ ᱠᱷᱟᱡ, ᱛᱟᱦᱚᱞᱮ ᱚᱵᱚᱥᱥᱳᱭ ᱞᱟᱭᱤᱠ ᱢᱮ ᱟᱨ ᱡᱟᱹᱥᱛᱤ ᱥᱮ ᱡᱟᱹᱥᱛᱤ ᱥᱮᱭᱟᱨ ᱢᱮ ᱟᱨ ᱠᱚᱢᱮᱱᱴ ᱠᱤᱱᱛᱩ ᱚᱵᱚᱥᱥᱳᱭ ᱤᱢᱟᱹᱧ ᱢᱮ ᱟᱨ ᱞᱟᱥᱴ ᱨᱮ ᱠᱤᱱᱛᱩ ᱚᱵᱚᱥᱥᱳᱭ ᱥᱟᱵᱥᱠᱨᱟᱭᱤᱵ ᱠᱟᱜ ᱢᱮ᱾